ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱥᱩᱱᱫᱚᱨᱤ ᱴᱩᱰᱩ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱥᱩᱱᱫᱚᱨᱤ ᱴᱩᱰᱩ ᱟᱨ ᱞᱚᱠᱠᱷᱤᱢᱩᱱᱤ ᱥᱚᱨᱮᱱ᱾ ᱥᱩᱱᱫᱚᱨᱤ ᱴᱩᱰᱩ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱩᱱᱫᱚᱨᱤ ᱴᱩᱰᱩ ᱟᱨ ᱞᱚᱠᱠᱷᱤᱢᱚᱱᱤ ᱥᱚᱨᱮᱱ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱮᱨᱮᱧ ᱨᱚᱛᱢᱚᱱᱤ ᱦᱮᱢᱵᱨᱚᱢ ᱟᱨ ᱥᱟᱶᱛᱮᱱ ᱠᱚᱣᱟᱜ, ᱢᱚᱭᱱᱟ ᱢᱟᱱᱰᱤ ᱟᱨ ᱥᱟᱶᱛᱮᱱ ᱠᱚᱣᱟᱜ, ᱜᱩᱨᱩ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱟᱨᱮ ᱥᱮᱨᱮᱧᱟ ᱯᱚᱫᱽᱫᱚᱞᱳᱪᱚᱱ ᱵᱮᱥᱨᱟ᱾ ᱤᱱᱟᱹ ᱵᱮᱜᱚᱨ ᱟᱸᱡᱚᱢᱚᱜᱼᱟ ᱠᱮᱨᱤᱭᱟᱨ ᱞᱟᱹᱜᱤᱫ ᱥᱮᱪᱮᱫ ᱯᱟᱱᱛᱷᱟ ᱱᱚᱣᱟ ᱥᱟᱛᱟᱢ ᱵᱟᱵᱚᱛ ᱛᱷᱩᱛᱤ, ᱛᱷᱩᱛᱤᱭᱟᱭ ᱵᱩᱫᱽᱫᱷᱚᱫᱮᱵ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱯᱚᱪᱷᱤᱢ ᱵᱟᱝᱞᱟ ᱯᱚᱱᱚᱛ ᱨᱮᱭᱟᱜ ᱥᱟᱨᱮᱡ ᱠᱷᱮᱯ ᱵᱟᱪᱷᱱᱟᱣ ᱞᱟᱹᱜᱤᱫ ᱛᱮ ᱯᱨᱚᱪᱟᱨ ᱠᱟᱹᱢᱤ ᱦᱚᱨᱟ ᱫᱚ ᱡᱚᱢᱠᱟᱣ ᱩᱛᱟᱹᱨ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱯᱚᱱᱚᱛ ᱨᱮᱭᱟᱜ ᱯᱮᱭᱟ ᱡᱚᱢᱮᱞᱟᱭ ᱨᱮ ᱥᱮᱞᱮᱫ ᱟᱠᱟᱱᱟ᱾ ᱯᱳᱭᱞᱳ ᱨᱮᱜᱮ ᱩᱱᱤ ᱫᱚ ᱵᱚᱨᱫᱷᱚᱢᱟᱱ ᱫᱩᱨᱜᱟᱯᱩᱨ ᱟᱨ ᱵᱚᱨᱫᱷᱚᱢᱟᱱ ᱯᱩᱨᱩᱵ ᱞᱳᱠᱥᱚᱵᱷᱟ ᱴᱷᱟᱶ ᱨᱤᱱ ᱨᱟᱹᱥᱤᱭᱟᱹ ᱥᱟᱯᱚᱴ ᱛᱮ ᱛᱟᱞᱤᱛᱥᱟᱭ ᱠᱚᱢᱯᱞᱮᱠᱥ ᱨᱮ ᱥᱟᱯᱲᱟᱣ ᱞᱮᱱ ᱡᱚᱢᱮᱞᱟᱭ ᱨᱮᱭ ᱥᱮᱞᱮᱫ ᱞᱮᱱᱟ᱾ ᱟᱡ ᱟᱨ ᱟᱡᱟᱜ ᱮᱨ ᱥᱩᱛᱩᱜ ᱥᱚᱨᱠᱟᱨ ᱫᱚ ᱫᱤᱥᱩᱣᱟᱹ ᱠᱚᱣᱟᱜ ᱥᱮᱵᱟ ᱠᱟᱹᱢᱤ ᱨᱮ ᱥᱚᱯᱲᱚᱫ ᱟᱠᱟᱱᱟ᱾ ᱯᱚᱱᱚᱛ ᱨᱮᱭᱟᱜ ᱟᱭᱢᱟ ᱯᱟᱦᱴᱟ ᱨᱮ ᱦᱩᱭ ᱟᱠᱟᱱ ᱵᱮᱱᱮᱭᱟᱢ ᱟᱨ ᱠᱮᱞᱮᱝᱠᱟᱨᱤ ᱤᱫᱤ ᱠᱟᱛᱮ ᱩᱱᱤ ᱫᱚ ᱟᱹᱰᱤ ᱟᱸᱴ ᱮ ᱨᱚᱲ ᱟᱠᱟᱫᱟ᱾ ᱢᱟᱪᱮᱛ ᱢᱟᱪᱮᱛᱟᱹᱱᱤ ᱵᱟᱦᱟᱞᱤ ᱵᱟᱵᱚᱫ ᱛᱮ ᱥᱤᱨᱡᱟᱹᱣ ᱟᱠᱟᱱ ᱟᱱᱟᱴ ᱱᱤᱭᱮ ᱩᱱᱤ ᱫᱚᱭ ᱞᱟᱹᱭ ᱟᱠᱟᱫᱟ ᱡᱮ ᱵᱤᱡᱮᱯᱤ ᱫᱚᱞ ᱫᱚ ᱡᱚᱛᱷᱟᱛ ᱢᱟᱪᱮᱛ ᱢᱟᱪᱮᱛᱟᱹᱱᱤ ᱠᱚ ᱡᱷᱚᱛᱚᱢ ᱞᱮᱠᱟᱱᱟᱜ ᱞᱟᱹᱠᱛᱤᱭᱟᱱ ᱜᱚᱲᱚ ᱥᱚᱯᱚᱦᱚᱫ ᱮ ᱮᱢᱟ ᱠᱚᱣᱟ᱾ ᱢᱟᱱᱚᱛᱟᱱ ᱢᱟᱨᱟᱝ ᱢᱚᱱᱛᱨᱤ ᱫᱚ ᱠᱨᱤᱥᱱᱚᱱᱚᱜᱚᱨ ᱨᱤᱱᱤᱡ ᱵᱤᱡᱮᱯᱤ ᱨᱟᱹᱥᱤᱭᱟᱹ ᱢᱟᱱᱚᱛᱤ ᱚᱢᱨᱤᱛᱟ ᱨᱟᱭ ᱟᱨ ᱨᱟᱱᱟᱜᱷᱟᱴ ᱨᱤᱱᱤᱡ ᱵᱤᱡᱮᱯᱤ ᱨᱟᱹᱥᱤᱭᱟᱹ ᱢᱟᱱᱚᱛᱟᱱ ᱡᱚᱜᱚᱱᱱᱟᱛᱷ ᱥᱚᱨᱠᱟᱨ ᱛᱟᱹᱠᱤᱱᱟᱜ ᱥᱟᱯᱚᱴ ᱛᱮ ᱥᱮᱢᱱᱚᱜᱚᱨ ᱯᱷᱩᱴᱵᱚᱞ ᱰᱟᱹᱦᱤ ᱨᱮ ᱥᱟᱯᱲᱟᱣ ᱞᱮᱱ ᱡᱚᱢᱮᱞᱟᱭ ᱨᱮᱦᱚᱸᱭ ᱥᱮᱞᱮᱫ ᱞᱮᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱵᱳᱞᱯᱩᱨ ᱨᱮᱭᱟᱜ ᱟᱢᱳᱫᱯᱩᱨ ᱢᱮᱞᱟ ᱰᱟᱹᱦᱤ ᱨᱮ ᱵᱳᱞᱯᱩᱨ ᱴᱷᱟᱶ ᱨᱤᱱᱤᱡ ᱨᱟᱹᱥᱤᱭᱟᱹ ᱢᱟᱱᱚᱛᱤᱭᱟᱹ ᱯᱨᱤᱭᱟ ᱥᱟᱦᱟ ᱟᱨ ᱵᱤᱨᱵᱷᱩᱢ ᱴᱷᱟᱶ ᱨᱤᱱᱤᱡ ᱨᱟᱹᱥᱤᱭᱟᱹ ᱢᱟᱱᱚᱛᱟᱱ ᱫᱮᱵᱛᱚᱱᱩ ᱵᱷᱚᱴᱴᱟᱪᱟᱨᱡᱚ ᱛᱟᱹᱠᱤᱱᱟᱜ ᱥᱟᱯᱚᱴ ᱛᱮ ᱥᱟᱯᱲᱟᱣ ᱞᱮᱱ ᱡᱚᱢᱮᱞᱟᱭ ᱨᱮᱦᱚᱸᱭ ᱥᱮᱞᱮᱫ ᱞᱮᱱ ᱛᱟᱦᱮᱸᱫ᱾ ᱢᱟᱱᱚᱛᱟᱱ ᱢᱟᱨᱟᱝ ᱢᱚᱱᱛᱨᱤ ᱫᱚ ᱯᱚᱪᱷᱤᱢ ᱵᱟᱝᱞᱟ ᱯᱚᱱᱚᱛ ᱨᱮᱭᱟᱜ ᱯᱨᱚᱪᱟᱨ ᱢᱩᱪᱟᱹᱫ ᱠᱟᱛᱮ ᱜᱮ ᱡᱷᱟᱲᱠᱷᱚᱸᱰ ᱛᱮᱭ ᱪᱟᱞᱟᱜᱼᱟ ᱢᱮᱱᱛᱮ ᱵᱟᱰᱟᱭ ᱟᱠᱟᱱᱟ᱾ ᱛᱨᱤᱱᱚᱢᱩᱞ ᱠᱚᱝᱜᱨᱮᱥ ᱥᱤᱨᱟᱹ ᱟᱨ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱦᱚᱸ ᱛᱮᱦᱮᱧ ᱯᱩᱨᱩᱵ ᱵᱚᱨᱫᱷᱚᱢᱟᱱ ᱡᱤᱞᱟᱹ ᱨᱮᱭᱟᱜ ᱯᱩᱨᱵᱚᱥᱛᱷᱚᱞᱤ ᱟᱨ ᱨᱟᱭᱱᱟ ᱨᱮ ᱥᱟᱯᱲᱟᱣ ᱞᱮᱱ ᱵᱟᱪᱷᱱᱟᱣ ᱡᱚᱢᱮᱞᱟᱭ ᱨᱮ ᱥᱮᱞᱮᱫ ᱞᱮᱱᱟ᱾ ᱵᱤᱡᱮᱯᱤ ᱫᱚ ᱯᱚᱱᱚᱛ ᱨᱤᱱ 26,000 ᱢᱟᱪᱮᱛ ᱢᱟᱪᱮᱛᱟᱹᱱᱤ ᱠᱚᱣᱟᱜ ᱪᱟᱹᱠᱨᱤ ᱠᱚ ᱡᱚᱢ ᱟᱠᱟᱫ ᱛᱟᱠᱚᱣᱟ ᱢᱮᱱᱛᱮ ᱩᱱᱤ ᱫᱚᱭ ᱞᱟᱹᱭ ᱟᱠᱟᱫᱼᱟ᱾ ᱵᱤᱡᱮᱯᱤ ᱥᱟᱞᱟᱜ ᱥᱤᱯᱤᱟᱭᱮᱢ ᱦᱚᱸ ᱚᱱᱟᱨᱮ ᱥᱮᱞᱮᱫ ᱢᱮᱱᱟᱜ ᱠᱚ ᱨᱮᱦᱚᱸ ᱟᱠᱚ ᱫᱚ ᱩᱱᱠᱩᱣᱟᱜ ᱪᱟᱹᱠᱨᱤ ᱵᱟᱝ ᱠᱚ ᱪᱟᱞᱟᱣ ᱦᱚᱪᱚᱣᱟᱜ ᱛᱟᱠᱚᱣᱟ ᱢᱮᱱᱛᱮ ᱦᱚᱸ ᱩᱱᱤ ᱫᱚᱭ ᱞᱟᱹᱭ ᱟᱠᱟᱫᱼᱟ᱾ ᱱᱚᱛᱮ ᱢᱟᱞᱫᱟ ᱩᱛᱛᱚᱨ ᱨᱮᱭᱟᱜ ᱨᱳᱰ ᱥᱳ ᱢᱩᱪᱟᱹᱫ ᱠᱟᱛᱮ ᱨᱩᱣᱟᱹᱲ ᱚᱠᱛᱮ ᱨᱚᱛᱩᱣᱟ ᱨᱮ ᱛᱨᱤᱱᱚᱢᱩᱞ ᱠᱚᱝᱜᱨᱮᱥ ᱮᱢᱯᱤ ᱟᱨ ᱯᱷᱤᱞᱢ ᱜᱟᱭᱱᱟᱦᱟᱨ ᱢᱟᱱᱚᱛᱟᱱ ᱫᱮᱵ ᱟᱜ ᱦᱮᱞᱤᱠᱟᱯᱴᱟᱨ ᱠᱷᱚᱱ ᱫᱷᱩᱣᱟᱹ ᱚᱰᱚᱠ ᱮᱱᱟ᱾ ᱚᱱᱟ ᱠᱷᱟᱹᱛᱤᱨ ᱛᱮ ᱟᱹᱰᱤ ᱞᱚᱜᱚᱱ ᱦᱮᱞᱤᱠᱟᱯᱴᱟᱨ ᱫᱚ ᱢᱟᱞᱫᱟ ᱩᱰᱟᱹᱱ ᱜᱷᱟᱹᱴᱤ ᱨᱮ ᱟᱬᱜᱚ ᱦᱩᱭ ᱟᱠᱟᱱᱟ᱾ ᱚᱱᱟ ᱦᱮᱞᱤᱠᱟᱯᱴᱟᱨ ᱨᱮ ᱛᱤᱱᱤᱱ ᱡᱚᱱᱛᱨᱚ ᱠᱚ ᱨᱮᱭᱟᱜ ᱜᱩᱞᱢᱟᱞ ᱥᱟᱵ ᱧᱟᱢ ᱟᱠᱟᱱᱟ, ᱛᱚᱵᱮ ᱫᱮᱵ ᱫᱚ ᱵᱟᱭ ᱡᱟᱦᱟᱸ ᱪᱤᱠᱟᱹ ᱟᱠᱟᱱᱟ᱾ ᱱᱟᱭ ᱱᱟᱯᱟᱭ ᱛᱮᱜᱮ ᱩᱱᱤ ᱫᱚ ᱚᱱᱟ ᱦᱮᱞᱤᱠᱟᱯᱴᱟᱨ ᱠᱷᱚᱱᱮ ᱚᱰᱚᱠ ᱟᱠᱟᱱᱟ᱾ ᱤᱱᱟᱹ ᱛᱟᱭᱚᱢ ᱩᱱᱤ ᱫᱚ ᱥᱚᱲᱚᱠ ᱦᱚᱨᱛᱮ ᱢᱩᱨᱥᱤᱫᱟᱵᱟᱫᱽ ᱨᱮᱭᱟᱜ ᱨᱟᱱᱤᱱᱚᱜᱚᱨ ᱮ ᱢᱚᱦᱰᱟᱭᱮᱱᱟ᱾ ᱛᱚᱸᱜᱮ ᱢᱮ ᱪᱟᱸᱫᱚ ᱨᱮᱭᱟᱜ ᱫᱟᱨᱟᱭ ᱠᱟᱱ 7 ᱢᱟᱹᱦᱤᱛ ᱦᱤᱞᱚᱜ ᱫᱚ ᱛᱮᱥᱟᱨ ᱠᱷᱮᱯ ᱨᱮᱭᱟᱜ ᱵᱷᱳᱴ ᱟᱛᱟᱝᱚᱜᱼᱟ᱾ ᱮᱱ ᱦᱤᱞᱚᱜ ᱫᱚ ᱯᱚᱱᱚᱛ ᱨᱮᱭᱟᱜ ᱯᱩᱱᱭᱟᱹ ᱞᱳᱠᱥᱚᱵᱷᱟ ᱴᱷᱟᱶ ᱨᱮ ᱵᱷᱳᱴ ᱟᱛᱟᱝ ᱛᱚᱨᱟᱜᱼᱟ᱾ ᱚᱱᱟ ᱴᱷᱟᱶ ᱠᱚᱫᱚ ᱦᱩᱭᱩᱜ ᱠᱟᱱᱟ ᱢᱟᱞᱫᱟ ᱩᱛᱛᱚᱨ, ᱢᱟᱞᱫᱟ ᱫᱚᱠᱷᱤᱱ, ᱡᱚᱝᱜᱤᱯᱩᱨ ᱟᱨ ᱢᱩᱨᱥᱤᱫᱟᱵᱟᱫᱽ᱾ ᱛᱮᱥᱟᱨ ᱠᱷᱮᱯ ᱨᱮᱭᱟᱜ ᱵᱷᱳᱴ ᱥᱩᱥᱟᱹᱨ ᱵᱟᱠᱷᱨᱟ 334 ᱠᱳᱢᱯᱟᱱᱤ ᱯᱷᱟᱹᱫ ᱠᱚ ᱵᱟᱦᱟᱞᱤ ᱟᱠᱟᱱᱟ᱾ ᱢᱟᱞᱫᱟ ᱩᱛᱛᱚᱨ ᱟᱨ ᱢᱟᱞᱫᱟ ᱫᱚᱠᱷᱤᱱ ᱚᱱᱟ ᱵᱟᱨᱭᱟ ᱞᱳᱠᱥᱚᱵᱷᱟ ᱴᱷᱟᱶ ᱞᱟᱹᱜᱤᱫ ᱛᱮᱜᱮ 144 ᱠᱳᱢᱯᱟᱱᱤ ᱯᱷᱟᱹᱫ ᱠᱚ ᱛᱟᱦᱮᱱ ᱠᱟᱱᱟ᱾ ᱢᱩᱨᱥᱤᱫᱟᱵᱟᱫᱽ ᱡᱤᱞᱟᱹ ᱨᱮ ᱡᱷᱚᱛᱚ ᱠᱷᱚᱱ ᱰᱷᱮᱨ ᱠᱮᱱᱫᱨᱤᱭᱚ ᱯᱷᱟᱹᱫ ᱠᱚ ᱵᱟᱦᱟᱞᱚᱜ ᱠᱟᱱᱟ᱾ ᱢᱩᱨᱥᱤᱫᱟᱵᱟᱫᱽ ᱟᱨ ᱡᱚᱝᱜᱤᱯᱩᱨ ᱚᱱᱟ ᱵᱟᱨᱭᱟ ᱴᱷᱟᱶ ᱞᱟᱹᱜᱤᱫ ᱛᱮᱜᱮ 190 ᱠᱳᱢᱯᱟᱱᱤ ᱠᱮᱱᱫᱨᱤᱭᱚ ᱯᱷᱟᱹᱫ ᱠᱚ ᱵᱟᱦᱟᱞᱤᱜ ᱠᱟᱱᱟ᱾ ᱢᱚᱬᱮ ᱠᱷᱮᱯ ᱨᱮᱭᱟᱜ ᱵᱟᱪᱷᱱᱟᱣ ᱞᱟᱹᱜᱤᱫ ᱛᱮ ᱵᱟᱪᱷᱱᱤ ᱥᱟᱠᱟᱢ ᱡᱚᱢᱟ ᱫᱚ ᱛᱮᱦᱮᱧ ᱜᱮ ᱢᱩᱪᱟᱹᱫ ᱮᱱᱟ᱾ ᱡᱚᱢᱟ ᱯᱟᱲᱟᱣ ᱟᱠᱟᱱ ᱵᱟᱪᱷᱱᱤ ᱥᱟᱠᱟᱢ ᱠᱚᱫᱚ ᱜᱟᱯᱟ ᱜᱮ ᱵᱤᱰᱟᱹᱣ ᱠᱟᱛᱮ ᱧᱮᱞᱚᱜᱼᱟ᱾ ᱵᱟᱪᱷᱱᱤ ᱥᱟᱠᱟᱢ ᱦᱟᱛᱟᱣ ᱨᱩᱣᱟᱹᱲ ᱨᱮᱭᱟᱜ ᱢᱩᱪᱟᱹᱫ ᱢᱟᱦᱟ ᱫᱚ ᱦᱩᱭᱩᱜ ᱠᱟᱱᱟ 6 ᱢᱮ᱾ ᱵᱷᱳᱴ ᱫᱚ ᱟᱛᱟᱝᱚᱜᱼᱟ ᱫᱟᱨᱟᱭ ᱠᱟᱱ 20 ᱢᱮ ᱦᱤᱞᱚᱜ᱾ ᱮᱱ ᱦᱤᱞᱚᱜ ᱫᱚ ᱞᱮᱠᱷᱟ ᱜᱩᱴ 49 ᱜᱚᱴᱟᱝ ᱴᱷᱟᱶ ᱨᱮ ᱵᱷᱳᱴ ᱟᱛᱟᱝᱚᱜᱼᱟ᱾ ᱯᱚᱪᱷᱤᱢ ᱵᱟᱝᱞᱟ ᱯᱚᱱᱚᱛ ᱨᱮᱭᱟᱜ ᱵᱚᱱᱜᱟ, ᱵᱮᱨᱟᱠᱯᱩᱨ, ᱦᱟᱣᱲᱟ, ᱦᱩᱜᱽᱞᱤ, ᱩᱞᱩᱵᱮᱲᱤᱭᱟ, ᱥᱤᱨᱟᱢᱯᱩᱨ ᱟᱨ ᱟᱨᱟᱢᱵᱟᱜᱽ ᱚᱱᱟ ᱮᱭᱟᱭ ᱜᱚᱴᱟᱝ ᱴᱷᱟᱶ ᱨᱮᱦᱚᱸ ᱮᱱ ᱦᱤᱞᱚᱜ ᱜᱮ ᱵᱷᱳᱴ ᱫᱚ ᱟᱛᱟᱝ ᱛᱚᱨᱟᱜᱼᱟ᱾ ᱥᱟᱶ ᱥᱟᱶᱛᱮ ᱛᱩᱨᱩᱭ ᱠᱷᱮᱯ ᱨᱮᱭᱟᱜ ᱵᱷᱳᱴ ᱞᱟᱹᱜᱤᱫ ᱛᱮ ᱵᱟᱪᱷᱱᱤ ᱥᱟᱠᱟᱢ ᱡᱚᱢᱟ ᱮᱢᱚᱜ ᱨᱮᱭᱟᱜ ᱠᱟᱹᱢᱤ ᱦᱚᱸ ᱛᱚᱸᱜᱮ ᱢᱮᱱᱟᱜᱼᱟ᱾ ᱱᱚᱛᱮ ᱥᱟᱱᱟᱢ ᱞᱮᱠᱟᱱᱟᱜ ᱨᱟᱯᱟᱪᱟᱜ ᱢᱩᱪᱟᱹᱫ ᱠᱟᱛᱮ ᱠᱚᱝᱜᱨᱮᱥ ᱞᱤᱰᱟᱨ ᱢᱟᱱᱚᱛᱟᱱ ᱨᱟᱦᱩᱞ ᱜᱟᱱᱫᱷᱤ ᱫᱚ ᱨᱟᱭᱵᱮᱨᱮᱞᱤ ᱞᱳᱠᱥᱚᱵᱷᱟ ᱴᱷᱟᱶ ᱨᱮᱭ ᱛᱤᱸᱜᱩᱭᱮᱱᱟ᱾ ᱟᱢᱮᱴᱷᱤ ᱨᱮᱫᱚ ᱠᱚ ᱛᱤᱸᱜᱩ ᱠᱮᱫᱮᱭᱟ ᱢᱟᱱᱚᱛᱟᱱ ᱠᱤᱥᱳᱨᱤᱞᱟᱞ ᱥᱚᱨᱢᱟ᱾ ᱞᱟᱹᱭ ᱛᱚᱨᱟ ᱜᱟᱱᱚᱜᱼᱟ ᱡᱮ ᱨᱟᱭᱵᱮᱨᱮᱞᱤ ᱴᱷᱟᱶ ᱨᱮ ᱢᱟᱲᱟᱝ ᱫᱷᱟᱣ ᱫᱚ ᱢᱟᱱᱚᱛᱤᱭᱟᱹ ᱥᱳᱱᱤᱭᱟ ᱜᱟᱱᱫᱷᱤ ᱡᱤᱛᱠᱟᱹᱨ ᱞᱮᱱᱟ᱾ ᱱᱤᱭᱟᱹ ᱫᱷᱟᱣ ᱫᱚ ᱩᱱᱤ ᱵᱷᱳᱴ ᱨᱮ ᱵᱟᱭ ᱛᱤᱸᱜᱩᱱ ᱠᱟᱱᱟ᱾ ᱯᱚᱪᱷᱤᱢ ᱵᱟᱝᱞᱟ ᱯᱚᱱᱚᱛ ᱨᱮᱭᱟᱜ ᱱᱮᱥᱟᱜ ᱦᱟᱭ ᱢᱟᱫᱽᱨᱟᱥᱟ ᱟᱞᱤᱢ ᱟᱨ ᱯᱷᱟᱡᱤᱞ ᱵᱤᱱᱤᱰ ᱚᱨᱡᱚ ᱫᱚ ᱛᱮᱦᱮᱧ ᱩᱪᱷᱟᱹᱱ ᱮᱱᱟ᱾ ᱦᱟᱭ ᱢᱟᱫᱽᱨᱟᱥᱟ ᱨᱮ ᱥᱟᱭᱠᱟᱲᱟ 89.97 ᱦᱟᱹᱴᱤᱧ, ᱟᱞᱤᱢ ᱨᱮ ᱥᱟᱭᱠᱟᱲᱟ 92.17 ᱦᱟᱹᱴᱤᱧ ᱟᱨ ᱯᱷᱟᱡᱤᱞ ᱨᱮᱫᱚ ᱥᱟᱭᱠᱟᱲᱟ 92.89 ᱦᱟᱹᱴᱤᱧ ᱯᱟᱹᱴᱷᱩᱣᱟᱹ ᱠᱚ ᱯᱟᱥ ᱟᱠᱟᱫᱼᱟ᱾ ᱞᱟᱹᱭ ᱛᱚᱨᱟ ᱜᱟᱱᱚᱜᱼᱟ ᱡᱮ ᱠᱩᱲᱤ ᱜᱤᱫᱽᱨᱟᱹ ᱯᱟᱹᱴᱷᱩᱣᱟᱹ ᱫᱚ ᱥᱟᱭᱠᱟᱲᱟ 61 ᱦᱟᱹᱴᱤᱧ ᱟᱨ ᱠᱚᱲᱟ ᱜᱤᱫᱽᱨᱟᱹ ᱫᱚ ᱢᱚᱴᱷᱮ 38.52 ᱦᱟᱹᱴᱤᱧ ᱠᱚ ᱯᱟᱥ ᱟᱠᱟᱫᱼᱟ᱾ ᱥᱟᱭᱠᱟᱲᱟ 100 ᱦᱟᱹᱴᱤᱧ ᱯᱟᱹᱴᱷᱩᱣᱟᱹ ᱯᱟᱥ ᱠᱟᱛᱮ ᱠᱳᱪᱵᱤᱦᱟᱨ ᱫᱚ ᱯᱩᱭᱞᱩ ᱴᱷᱟᱶ ᱨᱮ ᱢᱮᱱᱟᱜ ᱠᱚᱣᱟ᱾ ᱥᱠᱩᱞ ᱥᱟᱨᱵᱷᱤᱥ ᱠᱚᱢᱤᱥᱚᱱ ᱛᱟᱞᱟᱛᱮ ᱦᱩᱭ ᱞᱮᱱ ᱪᱟᱹᱠᱨᱤ ᱠᱷᱚᱱ ᱪᱟᱹᱠᱨᱤ ᱪᱟᱞᱟᱣ ᱟᱠᱟᱱ ᱠᱚᱣᱟᱜ ᱛᱮᱦᱮᱧᱟᱜ ᱮᱥᱮᱥᱥᱤ ᱵᱷᱚᱵᱚᱱ ᱚᱵᱷᱤᱡᱟᱱ ᱠᱷᱟᱹᱛᱤᱨ ᱛᱮ ᱠᱚᱨᱩᱱᱟᱢᱚᱭ ᱮᱞᱟᱠᱟ ᱫᱚ ᱨᱟᱸᱜᱟᱣ ᱞᱮᱱᱟ᱾ ᱯᱩᱞᱤᱥ ᱩᱱᱠᱩᱣᱟᱜ ᱢᱤᱪᱷᱤᱞ ᱠᱚ ᱟᱠᱚᱴ ᱠᱮᱫ ᱠᱷᱟᱱ ᱴᱷᱮᱞᱟᱣ ᱴᱷᱮᱯᱮᱞᱟᱣ ᱦᱩᱭ ᱮᱱᱟ᱾ ᱱᱤᱛ ᱦᱚᱸ ᱮᱞᱟᱠᱟ ᱫᱚ ᱨᱟᱸᱜᱟᱣ ᱨᱮᱜᱮ ᱢᱮᱱᱟᱜᱼᱟ᱾ ᱢᱤᱪᱷᱤᱞ ᱨᱮᱭᱟᱜ ᱡᱟᱦᱟᱸ ᱞᱮᱠᱟᱱᱟᱜ ᱯᱟᱨᱢᱤᱥᱚᱱ ᱜᱮ ᱵᱟᱝ ᱛᱟᱦᱮᱸ ᱠᱟᱱᱟ ᱢᱮᱱᱛᱮ ᱯᱩᱞᱤᱥ ᱠᱚ ᱞᱟᱹᱭ ᱟᱠᱟᱫᱼᱟ᱾ ᱞᱚᱞᱚ ᱦᱚᱭ ᱠᱷᱚᱱ ᱱᱟᱥᱮ ᱨᱤᱦᱟᱹᱭ ᱧᱟᱢ ᱟᱠᱟᱱ ᱨᱮᱦᱚᱸ ᱠᱳᱞᱠᱟᱛᱟ ᱜᱟᱞᱚᱜ ᱯᱚᱱᱚᱛ ᱨᱮᱭᱟᱜ ᱟᱭᱢᱟ ᱮᱞᱟᱠᱟ ᱨᱤᱱ ᱦᱚᱲ ᱠᱚᱠᱚ ᱠᱟᱹᱨᱤᱜᱷᱟᱢᱚᱜ ᱠᱟᱱᱟ᱾ ᱛᱮᱦᱮᱧ ᱠᱳᱞᱠᱟᱛᱟ ᱨᱮᱭᱟᱜ ᱮᱞᱟᱝ ᱡᱚᱠᱷᱟ ᱫᱚ 27.5 ᱰᱤᱜᱽᱨᱤ ᱥᱮᱞᱥᱤᱭᱟᱥ ᱨᱮᱠᱚᱨᱰ ᱟᱠᱟᱱᱟ, ᱡᱟᱦᱟᱸ ᱫᱚ ᱥᱟᱹᱵᱤᱠ ᱮᱞᱟᱝ ᱡᱚᱠᱷᱟ ᱠᱷᱚᱱ 3 ᱰᱤᱜᱽᱨᱤ ᱡᱟᱹᱥᱛᱤ ᱜᱮᱭᱟ᱾ ᱦᱚᱞᱟᱱᱟᱜ ᱡᱚᱛᱚ ᱠᱷᱚᱱ ᱰᱷᱮᱨ ᱮᱞᱟᱝ ᱡᱚᱠᱷᱟ ᱫᱚ ᱛᱟᱦᱮᱸ ᱠᱟᱱᱟ 39.2 ᱰᱤᱜᱽᱨᱤ ᱥᱮᱞᱥᱤᱭᱟᱥ, ᱡᱟᱦᱟᱸ ᱫᱚ ᱥᱟᱹᱵᱤᱠ ᱮᱞᱟᱝ ᱡᱚᱠᱷᱟ ᱠᱷᱚᱱ 4 ᱰᱤᱜᱽᱨᱤ ᱪᱮᱛᱟᱱ ᱨᱮ ᱛᱟᱦᱮᱸ ᱠᱟᱱᱟ᱾ ᱛᱮᱦᱮᱧ ᱦᱚᱸ ᱵᱟᱸᱠᱩᱲᱟ, ᱡᱷᱟᱲᱜᱨᱟᱢ, ᱯᱚᱪᱷᱤᱢ ᱢᱮᱫᱤᱱᱯᱩᱨ ᱥᱟᱶᱛᱮ ᱵᱟᱱᱟᱨ ᱵᱚᱨᱫᱷᱚᱢᱟᱱ ᱡᱤᱞᱟᱹ ᱞᱟᱹᱜᱤᱫ ᱟᱹᱰᱤ ᱟᱸᱴ ᱞᱚᱞᱚ ᱦᱚᱭ ᱨᱮᱭᱟᱜ ᱟᱨᱟᱜ ᱥᱚᱱᱛᱚᱨ ᱡᱟᱹᱨᱤ ᱢᱮᱱᱟᱜᱼᱟ᱾ ᱜᱟᱯᱟ ᱟᱨ ᱢᱮᱭᱟᱝ ᱫᱚ ᱛᱤᱱᱤᱝ ᱜᱟᱱ ᱡᱤᱞᱟᱹ ᱠᱚᱨᱮ ᱥᱮᱨᱢᱟ ᱡᱟᱹᱲᱤ ᱦᱩᱭ ᱫᱟᱲᱮᱭᱟᱜᱼᱟ, ᱛᱚᱵᱮ ᱫᱟᱨᱟᱭ ᱠᱟᱱ ᱵᱟᱞᱮ ᱢᱟᱦᱟ ᱢᱮᱱᱮᱠ ᱢᱚᱝᱜᱚᱞᱵᱟᱨ ᱦᱤᱞᱚᱜ ᱫᱚ ᱯᱚᱱᱚᱛ ᱨᱮᱭᱟᱜ ᱡᱷᱚᱛᱚᱢ ᱡᱤᱞᱟᱹ ᱨᱮᱜᱮ ᱥᱮᱨᱢᱟ ᱡᱟᱹᱲᱤ ᱦᱩᱭ ᱫᱟᱲᱮᱭᱟᱜᱼᱟ ᱢᱮᱱᱛᱮ ᱦᱚᱭ ᱦᱤᱸᱥᱤᱫ ᱫᱚᱯᱛᱚᱨ ᱯᱟᱦᱴᱟ ᱠᱷᱚᱱ ᱞᱟᱹᱭ ᱟᱠᱟᱱᱟ᱾ 20 ᱳᱵᱷᱟᱨ ᱨᱮᱭᱟᱜ ᱟᱭᱯᱤᱮᱞ ᱴᱤ20 ᱠᱨᱤᱠᱮᱴ ᱠᱷᱮᱞᱚᱸᱰ ᱨᱮ ᱦᱚᱞᱟᱱᱚᱜ ᱥᱟᱱᱨᱟᱭᱡᱟᱨᱥ ᱦᱟᱭᱫᱨᱟᱵᱟᱫᱽ ᱫᱚ 1 ᱨᱟᱱ ᱛᱮ ᱨᱟᱡᱚᱥᱛᱷᱟᱱ ᱨᱚᱭᱟᱞᱥ ᱵᱤᱨᱩᱫᱽ ᱨᱮᱠᱚ ᱡᱤᱛᱠᱟᱹᱨ ᱟᱠᱟᱱᱟ᱾ ᱥᱟᱱᱨᱟᱭᱡᱟᱨᱥ ᱦᱟᱭᱫᱨᱟᱵᱟᱫᱟᱜ 20 ᱳᱵᱷᱟᱨ ᱨᱮ 3 ᱩᱭᱠᱮᱴ ᱯᱩᱪᱩᱡ 201 ᱨᱟᱱ ᱡᱚᱵᱟᱵ ᱨᱮ ᱨᱟᱡᱚᱥᱛᱷᱟᱱ ᱫᱚ 20 ᱳᱵᱷᱟᱨ ᱨᱮ 7 ᱩᱭᱠᱮᱴ ᱯᱩᱪᱩᱡ 200 ᱠᱚ ᱨᱟᱱ ᱠᱮᱫᱼᱟ᱾ ᱥᱟᱱᱨᱟᱭᱡᱟᱨᱥ ᱦᱟᱭᱫᱨᱟᱵᱟᱫᱽ ᱯᱟᱦᱴᱟ ᱨᱮ ᱵᱳᱞᱟᱨ ᱵᱷᱩᱵᱚᱱᱮᱥᱣᱚᱨ ᱠᱩᱢᱟᱨ ᱫᱚ 4 ᱳᱵᱷᱟᱨ ᱨᱮ ᱯᱮᱭᱟ ᱩᱭᱠᱮᱴ ᱮ ᱦᱟᱢᱮᱴ ᱟᱠᱟᱫ ᱠᱷᱟᱹᱛᱤᱨ ᱥᱚᱨᱮᱥ ᱠᱷᱮᱞᱳᱰᱤ ᱞᱮᱠᱟᱛᱮ ᱠᱚ ᱵᱟᱪᱷᱟᱣ ᱠᱮᱫᱮᱭᱟ᱾ ᱛᱮᱦᱮᱧ ᱫᱚ ᱢᱩᱢᱵᱟᱭ ᱨᱮᱭᱟᱜ ᱣᱟᱝᱠᱷᱮᱲᱮ ᱥᱴᱮᱰᱤᱭᱟᱢ ᱨᱮ ᱠᱳᱞᱠᱟᱛᱟ ᱱᱟᱭᱤᱴ ᱨᱟᱭᱰᱟᱨᱥ ᱟᱨ ᱢᱩᱢᱵᱟᱭ ᱤᱱᱰᱤᱭᱟᱱᱥ ᱫᱚᱞ ᱠᱤᱱ ᱥᱟᱢᱟᱝ ᱫᱟᱯᱨᱟᱢᱚᱜᱼᱟ᱾ ᱠᱷᱮᱞᱳᱰ ᱫᱚ ᱥᱤᱸᱜᱟᱹᱲ 7:30 ᱵᱟᱡᱟᱜ ᱚᱠᱛᱮ ᱮᱛᱚᱦᱚᱵᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱨᱮᱡᱤᱱᱟ ᱥᱚᱨᱮᱱ ᱟᱨ ᱞᱚᱠᱠᱷᱤ ᱢᱩᱨᱢᱩ᱾ ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱨᱮᱡᱤᱱᱟ ᱥᱚᱨᱮᱱ ᱟᱨ ᱞᱚᱠᱠᱷᱤ ᱢᱩᱨᱢᱩ᱾ ᱛᱮᱦᱮᱧ ᱫᱚ ᱫᱩᱨᱵᱤᱱ ᱥᱚᱨᱮᱱᱟᱜ ᱡᱟᱱᱟᱢ ᱢᱟᱦᱟ᱾ ᱚᱱᱟ ᱫᱤᱥᱟᱹ ᱠᱟᱛᱮ ᱱᱤᱛᱚᱜ ᱟᱸᱡᱚᱢ ᱛᱟᱵᱚᱱ ᱯᱮ ᱛᱷᱩᱛᱤ, ᱫᱩᱨᱵᱤᱱ ᱥᱚᱨᱮᱱᱟᱜ ᱥᱟᱶᱦᱮᱫ ᱠᱟᱹᱢᱤᱦᱚᱨᱟ᱾ ᱛᱷᱩᱛᱤᱭᱮᱫᱟᱭ ᱜᱟᱵᱨᱤᱭᱮᱞ ᱥᱚᱨᱮᱱ᱾ ᱫᱩᱨᱵᱤᱱ ᱥᱚᱨᱮᱱᱟᱜ ᱡᱟᱱᱟᱢ ᱫᱚ 1949 ᱨᱮᱭᱟᱜ 3 ᱢᱮ ᱯᱚᱪᱷᱤᱢ ᱵᱟᱝᱞᱟ ᱨᱟᱡᱚᱥᱴᱤ ᱨᱮᱭᱟᱜ ᱵᱤᱨᱵᱷᱩᱢ ᱡᱮᱞᱟ ᱨᱮ ᱢᱮᱱᱟᱜ ᱱᱚᱞᱦᱟᱹᱴᱤ ᱛᱷᱟᱱᱟ ᱛᱟᱵᱮ ᱠᱚᱨᱚᱢᱯᱩᱨ ᱟᱛᱳ ᱨᱮ ᱦᱩᱭ ᱞᱮᱱᱟ᱾ ᱩᱱᱤ ᱨᱮᱱ ᱟᱯᱟᱛᱟᱜ ᱧᱩᱛᱩᱢ ᱫᱚ ᱰᱷᱤᱱᱠᱟ ᱥᱚᱨᱮᱱ ᱟᱨ ᱮᱸᱜᱟᱛᱟᱜ ᱧᱩᱛᱩᱢ ᱫᱚ ᱢᱟᱭᱱᱚ ᱢᱩᱨᱢᱩ ᱛᱟᱦᱮᱸ ᱠᱟᱱᱟ᱾ ᱫᱩᱨᱵᱤᱱ ᱥᱚᱨᱮᱱ ᱫᱚ ᱟᱹᱠᱤᱞ ᱦᱩᱱᱟᱹᱨ ᱮ ᱞᱮᱠ ᱢᱟᱱ ᱮᱱ ᱠᱷᱟᱱ 1956 ᱨᱮ ᱡᱚᱝᱜᱚᱞ ᱟᱛᱳ ᱨᱮᱭᱟᱜ ᱯᱨᱟᱭᱢᱟᱨᱤ ᱥᱠᱩᱞ ᱨᱮᱠᱚ ᱵᱷᱩᱨᱛᱤ ᱠᱮᱫᱮᱭᱟ᱾ ᱢᱮᱱᱠᱷᱟᱱ 1957 ᱨᱮᱫᱚ ᱟᱨᱦᱚᱸ ᱥᱳᱱᱟᱨᱠᱩᱱᱰᱩ ᱯᱨᱟᱭᱢᱟᱨᱤ ᱥᱠᱩᱞ ᱨᱮᱠᱚ ᱩᱪᱟᱹᱲ ᱠᱮᱫᱮᱭᱟ᱾ ᱚᱱᱟ ᱥᱠᱩᱞ ᱠᱷᱚᱱ ᱜᱮ ᱩᱱᱤ ᱫᱚ 1960 ᱨᱮ ᱯᱩᱱᱟᱜ ᱠᱞᱟᱥ ᱮ ᱯᱟᱥ ᱠᱟᱛᱮ 1961 ᱨᱮᱫᱚ ᱥᱳᱱᱟᱨᱠᱩᱱᱰᱩ ᱦᱟᱭ ᱥᱠᱩᱞ ᱨᱮ ᱩᱪᱟᱹᱲ ᱮᱱᱟ ᱟᱨ 1967 ᱨᱮ ᱚᱱᱟ ᱥᱠᱩᱞ ᱠᱷᱚᱱ ᱜᱮ ᱟᱹᱰᱤ ᱱᱟᱯᱟᱭ ᱛᱮ ᱢᱮᱴᱨᱤᱠ ᱵᱤᱰᱟᱹᱣ ᱫᱚᱭ ᱯᱟᱥ ᱠᱮᱫᱟ ᱟᱨ 1967 ᱨᱮ ᱨᱟᱢᱯᱩᱨᱦᱟᱴ ᱠᱚᱞᱮᱡᱽ ᱨᱮᱭ ᱵᱷᱩᱨᱛᱤᱭᱮᱱᱟ ᱟᱨ 19 ᱰᱤᱯᱟᱨᱴᱢᱮᱱᱴ ᱨᱮ ᱠᱟᱹᱢᱤᱭᱮ ᱧᱟᱢ ᱠᱮᱫᱟ ᱟᱨ ᱯᱟᱹᱦᱤᱞ ᱯᱳᱥᱴᱤᱝ ᱜᱮ ᱠᱳᱞᱠᱟᱛᱟ ᱦᱩᱭᱮᱱ ᱛᱟᱭᱟ᱾ ᱩᱱᱤ ᱫᱚ ᱯᱟᱴᱱᱟ, ᱵᱚᱨᱫᱷᱚᱢᱟᱱ ᱟᱨ ᱢᱩᱪᱟᱹᱫ ᱨᱮᱫᱚ ᱠᱳᱞᱠᱟᱛᱟ ᱠᱷᱚᱱ ᱜᱮ 2009 ᱨᱮᱭᱟᱜ ᱢᱮ ᱪᱟᱸᱫᱳ ᱨᱮ ᱠᱟᱹᱢᱤᱭᱟᱹ ᱡᱤᱭᱚᱱ ᱠᱷᱚᱱ ᱫᱚᱭ ᱡᱤᱨᱟᱹᱣ ᱮᱱᱟ᱾ ᱫᱩᱨᱵᱤᱱ ᱥᱚᱨᱮᱱ ᱫᱚ ᱠᱟᱹᱴᱤᱡ ᱩᱢᱮᱨ ᱠᱷᱚᱱ ᱜᱮ ᱟᱹᱰᱤ ᱞᱟᱥᱮᱨ ᱦᱟᱛᱟᱝ ᱜᱤᱫᱽᱨᱟᱹᱭ ᱛᱟᱦᱮᱸ ᱠᱟᱱᱟ᱾ ᱩᱱᱤ ᱫᱚ ᱥᱳᱱᱟᱨᱠᱩᱱᱰᱩ ᱦᱟᱭ ᱥᱠᱩᱞ ᱨᱮ ᱛᱩᱨᱩᱭᱟᱜ ᱠᱞᱟᱥ ᱨᱮ ᱯᱟᱲᱦᱟᱜ ᱠᱟᱱ ᱛᱟᱦᱮᱸ ᱠᱟᱱ ᱡᱚᱠᱷᱮᱱ ᱵᱟᱝᱞᱟ ᱯᱟᱹᱨᱥᱤ ᱛᱮ ᱩᱱᱤᱭᱟᱜ ᱢᱤᱫᱴᱮᱱ ᱚᱱᱚᱞ ᱥᱠᱩᱞ ᱨᱮᱭᱟᱜ ᱢᱮᱜᱟᱡᱤᱱ ᱨᱮ ᱪᱷᱟᱯᱟ ᱞᱮᱱᱟ᱾ ᱚᱱᱟ ᱚᱱᱚᱞ ᱧᱮᱞ ᱠᱟᱛᱮ ᱥᱠᱩᱞ ᱨᱮᱱ ᱢᱟᱨᱟᱝ ᱢᱟᱦᱟᱥᱚᱭ ᱦᱚᱸᱭ ᱦᱟᱦᱟᱲᱟ ᱩᱛᱟᱹᱨ ᱮᱱᱟ ᱟᱨ ᱚᱱᱟ ᱛᱟᱭᱚᱢ ᱡᱟᱣᱜᱮ ᱩᱱᱤᱭᱟᱜ ᱚᱱᱚᱞ ᱫᱚ ᱥᱠᱩᱞ ᱨᱮᱭᱟᱜ ᱢᱮᱜᱟᱡᱤᱱ ᱨᱮ ᱪᱷᱟᱯᱟᱜ ᱠᱟᱱ ᱛᱟᱦᱮᱸ ᱠᱟᱱᱟ᱾ 1970 ᱥᱮᱱᱛᱮ ᱥᱟᱱᱛᱟᱞᱤ ᱯᱟᱹᱨᱥᱤ ᱟᱨ ᱚᱱᱚᱞ ᱥᱟᱦᱤᱛᱛᱚ ᱨᱮᱭᱟᱜ ᱢᱤᱫᱴᱮᱱ ᱞᱟᱲᱟᱣᱱᱟ ᱮᱦᱚᱵ ᱟᱠᱟᱱ ᱛᱟᱦᱮᱸ ᱠᱟᱱᱟ᱾ ᱚᱱᱟ ᱚᱠᱛᱮ ᱨᱮ ᱟᱭᱢᱟ ᱥᱟᱱᱛᱟᱞᱤ ᱯᱟᱹᱨᱥᱤ ᱛᱮ ᱚᱞᱚᱜ ᱵᱩᱫᱜᱟᱹᱨᱤᱭᱟᱹ ᱠᱚ ᱨᱟᱠᱟᱵ ᱦᱮᱡ ᱮᱱᱟ᱾ ᱚᱱᱠᱟᱱ ᱠᱚ ᱢᱩᱫᱽᱨᱮ ᱫᱩᱨᱵᱤᱱ ᱥᱚᱨᱮᱱ ᱦᱚᱸ ᱢᱤᱫᱴᱮᱱ ᱮ ᱛᱟᱦᱮᱸ ᱠᱟᱱᱟ᱾ ᱩᱱᱤ ᱫᱚ ᱟᱹᱰᱤ ᱛᱷᱚᱲᱟ ᱥᱮᱨᱢᱟ ᱵᱷᱤᱛᱨᱤ ᱨᱮᱜᱮ ᱥᱟᱱᱛᱟᱞᱤ ᱯᱟᱹᱨᱥᱤ ᱨᱮᱱ ᱜᱟᱹᱠᱷᱩᱲ ᱚᱱᱚᱞᱤᱭᱟᱹ, ᱜᱟᱹᱦᱤᱨ ᱟᱹᱠᱤᱞᱟᱹᱱᱤᱡ ᱟᱨ ᱥᱟᱱᱛᱟᱞᱤ ᱯᱟᱹᱨᱥᱤ ᱯᱚᱱᱰᱤᱛ ᱢᱮᱱ ᱠᱟᱛᱮ ᱧᱩᱛᱩᱢ ᱰᱟᱢᱰᱟᱦᱤ ᱞᱮᱱ ᱛᱟᱭᱟ᱾ ᱫᱩᱨᱵᱤᱱ ᱥᱚᱨᱮᱱ ᱫᱚ ᱥᱟᱱᱛᱟᱞᱤ ᱯᱟᱹᱨᱥᱤ ᱟᱨ ᱚᱱᱚᱞ ᱥᱟᱦᱤᱛᱛᱚ ᱦᱟᱨᱟ ᱵᱩᱨᱩᱭ ᱨᱮᱭᱟᱜ ᱡᱟᱹᱨᱩᱲ ᱛᱮᱫ ᱮ ᱵᱩᱡᱷᱟᱹᱣ ᱧᱟᱢ ᱠᱮᱫ ᱠᱷᱟᱱ, 1971 ᱨᱮ ᱟᱹᱭᱩᱨᱤᱡ ᱧᱩᱛᱩᱢ ᱨᱳᱢᱟᱱ ᱦᱚᱨᱚᱯ ᱛᱮᱭᱟᱜ ᱥᱟᱱᱛᱟᱞᱤ ᱚᱱᱚᱞ ᱥᱟᱠᱟᱢ ᱨᱟᱢᱯᱩᱨᱦᱟᱴ ᱨᱮᱭᱟᱜ ᱞᱳᱴᱟᱥ ᱯᱨᱮᱥ ᱠᱷᱚᱱᱮ ᱪᱷᱟᱯᱟ ᱥᱚᱫᱚᱨᱮᱫ ᱠᱟᱱ ᱛᱟᱦᱮᱸ ᱠᱟᱱᱟ᱾ 1971 ᱨᱮ ᱥᱟᱱᱛᱟᱞᱤ ᱯᱟᱹᱨᱥᱤ ᱫᱚ ᱚᱠᱟᱥᱮᱡ ᱧᱩᱛᱩᱢ ᱨᱳᱢᱟᱱ ᱦᱚᱨᱚᱯ ᱛᱮ ᱢᱤᱫᱴᱮᱱ ᱫᱟᱢᱟᱱᱟᱜ ᱯᱩᱛᱷᱤ ᱚᱞ ᱠᱟᱛᱮᱭ ᱪᱷᱟᱯᱟ ᱥᱚᱫᱚᱨ ᱞᱮᱫᱟ᱾ ᱫᱩᱨᱵᱤᱱ ᱥᱚᱨᱮᱱ ᱫᱚ 1976 ᱠᱳᱞᱠᱟᱛᱟ ᱨᱮ ᱠᱟᱹᱢᱤᱭᱮ ᱧᱟᱢ ᱠᱮᱫ ᱠᱷᱟᱱ, ᱠᱳᱞᱠᱟᱛᱟ ᱨᱮᱭᱟᱜ The Santali Literary and Cultural Society ᱨᱮᱱ ᱟᱹᱭᱩᱨ ᱠᱚ ᱥᱟᱶᱛᱮ ᱟᱹᱰᱤ ᱛᱷᱚᱲᱟ ᱫᱤᱱ ᱵᱷᱤᱛᱨᱤ ᱨᱮᱜᱮ ᱩᱯᱨᱩᱢ ᱦᱩᱭᱮᱱ ᱛᱟᱭᱟ᱾ ᱡᱮᱞᱮᱠᱟ ᱱᱟᱛᱷᱟᱱᱤᱭᱮᱞ ᱢᱩᱨᱢᱩ, ᱛᱷᱤᱭᱳᱰᱚᱨ ᱠᱤᱥᱠᱩ, ᱫᱤᱞᱤᱯ ᱥᱚᱨᱮᱱ, ᱫᱷᱤᱨᱮᱱᱫᱨᱚᱱᱟᱛᱷ ᱵᱟᱥᱠᱮ, ᱮᱡᱤᱠᱮᱞ ᱦᱮᱢᱵᱨᱚᱢ, ᱦᱟᱹᱱᱩᱠ ᱦᱟᱸᱥᱫᱟ, ᱰᱚᱠᱴᱚᱨ ᱛᱤᱢᱚᱛᱷᱤᱭᱟᱥ ᱦᱮᱢᱵᱨᱚᱢ, ᱜᱩᱨᱩᱪᱚᱨᱚᱱ ᱢᱩᱨᱢᱩ, N.B.K. Soren, ᱵᱤᱡᱚᱭ ᱴᱩᱰᱩ ᱛᱟᱠᱚ ᱥᱟᱶᱛᱮ᱾ ᱱᱩᱠᱩ ᱠᱚᱣᱟᱜ ᱩᱥᱠᱩᱨ ᱛᱮ ᱩᱱᱤ ᱫᱚ ᱟᱨᱦᱚᱸ ᱡᱟᱹᱥᱛᱤ ᱫᱤᱞ ᱟᱨ ᱫᱟᱲᱮᱭᱮ ᱧᱟᱢ ᱠᱮᱫ ᱠᱷᱟᱱ ᱥᱟᱱᱛᱟᱞᱤ ᱯᱟᱹᱨᱥᱤ ᱟᱨ ᱚᱱᱚᱞ ᱥᱟᱦᱤᱛᱛᱚ ᱦᱟᱨᱟ ᱵᱩᱨᱩᱭ ᱨᱮ ᱢᱚᱱᱮ ᱞᱟᱜᱟᱣ ᱠᱮᱫᱟ᱾ ᱫᱩᱨᱵᱤᱱ ᱥᱚᱨᱮᱱ ᱫᱚ ᱠᱳᱞᱠᱟᱛᱟ ᱦᱮᱡ ᱠᱟᱛᱮ ᱟᱹᱠᱤᱞ ᱦᱩᱱᱟᱹᱨ ᱞᱟᱹᱜᱤᱫ ᱨᱟᱭᱴᱟᱨᱥ ᱵᱤᱞᱰᱤᱝ ᱨᱮᱭᱟᱜ ᱞᱟᱭᱵᱨᱮᱨᱤ, ᱮᱥᱤᱭᱟᱴᱤᱠ ᱥᱳᱥᱟᱭᱴᱤ ᱟᱨ ᱠᱳᱞᱠᱟᱛᱟ ᱨᱮᱭᱟᱜ ᱱᱮᱥᱱᱟᱞ ᱞᱟᱭᱵᱨᱮᱨᱤ ᱨᱮ ᱪᱟᱞᱟᱣ ᱠᱟᱛᱮ ᱱᱟᱱᱟ ᱦᱩᱱᱟᱹᱨ ᱯᱩᱛᱷᱤ ᱠᱚᱭ ᱯᱟᱲᱦᱟᱣᱮᱫ ᱠᱟᱱ ᱛᱟᱦᱮᱸ ᱠᱟᱱᱟ᱾ ᱚᱱᱠᱟᱛᱮ ᱩᱱᱤ ᱫᱚ ᱯᱟᱹᱨᱥᱤ ᱵᱟᱵᱚᱛ ᱨᱮ ᱟᱹᱰᱤ ᱜᱟᱹᱦᱤᱨ ᱟᱹᱠᱤᱞᱮ ᱦᱟᱢᱮᱴᱟᱱᱟ ᱟᱨ ᱧᱩᱛᱩᱢᱟᱱ ᱥᱟᱱᱛᱟᱞᱤ ᱯᱟᱹᱨᱥᱤ ᱨᱮᱱ ᱚᱞᱚᱜᱤᱡ ᱢᱮᱱ ᱠᱟᱛᱮ ᱧᱩᱛᱩᱢ ᱯᱟᱥᱱᱟᱣᱮᱱ ᱛᱟᱭᱟ᱾ ᱩᱱᱤᱭᱟᱜ ᱚᱱᱚᱞ ᱠᱚ ᱯᱟᱲᱦᱟᱣ ᱟᱱᱮᱡ ᱜᱮ ᱯᱟᱹᱨᱥᱤ ᱨᱮ ᱛᱤᱱᱟᱹᱜ ᱜᱟᱹᱦᱤᱨ ᱟᱹᱠᱤᱞ ᱛᱟᱦᱮᱸ ᱠᱟᱱ ᱛᱟᱭᱟ, ᱚᱱᱟ ᱫᱚᱵᱚᱱ ᱵᱩᱡᱷᱟᱹᱣ ᱫᱟᱲᱮᱭᱟᱜᱼᱟ᱾ ᱫᱩᱨᱵᱤᱱ ᱥᱚᱨᱮᱱ ᱫᱚ ᱟᱭᱢᱟᱭ ᱚᱞ ᱟᱠᱟᱫᱟ, ᱢᱮᱱᱠᱷᱟᱱ ᱯᱩᱛᱷᱤ ᱢᱩᱴᱷᱟᱹᱱ ᱨᱮᱫᱚ ᱮᱠᱮᱱ 107 ᱜᱚᱴᱮᱱ ᱜᱮ ᱪᱷᱟᱯᱟ ᱟᱠᱟᱱ ᱛᱟᱭᱟ᱾ ᱪᱮᱫ ᱪᱮᱫ ᱯᱩᱛᱷᱤ ᱪᱷᱟᱯᱟ ᱥᱚᱫᱚᱨ ᱟᱠᱟᱱ ᱛᱟᱭᱟ, ᱚᱱᱟ ᱨᱮᱭᱟᱜ ᱧᱩᱛᱩᱢ ᱫᱚ ᱱᱚᱝᱠᱟ ᱠᱟᱱᱟ: ᱥᱟᱱᱛᱟᱞᱤ ᱯᱟᱹᱨᱥᱤ ᱫᱚ ᱚᱠᱟ ᱥᱮᱡ? ᱱᱚᱣᱟ ᱯᱩᱛᱷᱤ ᱫᱚ 1971 ᱨᱮ ᱨᱳᱢᱟᱱ ᱦᱚᱨᱚᱯ ᱛᱮ ᱪᱷᱟᱯᱟ ᱟᱠᱟᱱ ᱛᱟᱭᱟ᱾ ᱱᱚᱣᱟ ᱯᱩᱛᱷᱤ ᱨᱮᱫᱚ ᱯᱟᱹᱨᱥᱤ ᱵᱟᱵᱚᱛ ᱨᱮᱜᱮ ᱠᱷᱚᱫᱮ ᱠᱷᱚᱫᱮ ᱚᱞ ᱟᱠᱟᱫᱟ᱾ ᱯᱨᱟᱭᱢᱟᱨᱤ ᱥᱠᱩᱞ ᱨᱮᱱ ᱢᱟᱦᱟᱥᱚᱭ ᱠᱚ ᱞᱟᱹᱜᱤᱫ ᱜᱟᱭᱤᱰ ᱯᱩᱛᱷᱤ, ᱱᱚᱣᱟ ᱫᱚ ᱵᱟᱝᱞᱟ ᱯᱟᱹᱨᱥᱤ ᱛᱮᱭ ᱚᱞ ᱟᱠᱟᱫᱟ ᱟᱨ 1978 ᱨᱮ ᱪᱷᱟᱯᱟ ᱟᱠᱟᱱᱟ᱾ ᱫᱤᱞᱜᱟᱹᱨᱤᱭᱟᱹ ᱥᱮᱨᱮᱧ ᱫᱩᱨᱟᱹᱝ, ᱱᱚᱣᱟ ᱫᱚ ᱥᱮᱨᱮᱧ ᱯᱩᱛᱷᱤ ᱠᱟᱱᱟ᱾ ᱱᱚᱣᱟ ᱯᱩᱛᱷᱤ ᱨᱮᱫᱚ ᱟᱭᱢᱟ ᱫᱟᱢᱟᱱᱟᱜ ᱥᱮᱨᱮᱧ ᱠᱚ ᱢᱮᱱᱟᱜᱼᱟ ᱟᱨ 1972 ᱨᱮ ᱪᱷᱟᱯᱟ ᱟᱠᱟᱱᱟ᱾ ᱡᱩᱰᱟᱹᱥᱤ ᱠᱟᱹᱦᱱᱤ ᱢᱟᱞᱟ, ᱱᱚᱣᱟ ᱫᱚ ᱠᱟᱹᱦᱱᱤ ᱯᱩᱛᱷᱤ ᱠᱟᱱᱟ ᱟᱨ ᱡᱚᱛᱚ ᱨᱮ 10 ᱜᱚᱴᱮᱱ ᱠᱟᱹᱦᱱᱤ ᱢᱮᱱᱟᱜᱼᱟ, ᱡᱮᱞᱮᱠᱟ ᱦᱮᱣᱞᱟ ᱡᱤᱭᱚᱱ, ᱦᱤᱨᱟᱹᱢ ᱥᱤᱠᱤᱲ, ᱟᱹᱥᱤᱥ, ᱪᱟᱫᱚᱨ ᱵᱟᱫᱚᱱᱤ, ᱫᱟᱬᱮ, ᱠᱟᱹᱦᱤᱥ, ᱦᱤᱨᱫᱟᱹᱱ, ᱥᱤᱵᱟᱹᱲ ᱥᱟᱸᱰᱟᱥᱤ, ᱫᱷᱤᱨᱤ ᱜᱟᱲ ᱟᱨ ᱵᱤᱨᱵᱟᱱᱴᱟ ᱟᱭᱳ᱾ ᱱᱚᱣᱟ ᱯᱩᱛᱷᱤ ᱫᱚ 1972 ᱨᱮ ᱵᱟᱝᱞᱟ ᱯᱟᱹᱨᱥᱤ ᱛᱮ ᱟᱨ 2012 ᱨᱮᱫᱚ ᱨᱳᱢᱟᱱ ᱦᱚᱨᱚᱯ ᱛᱮ ᱪᱷᱟᱯᱟ ᱟᱠᱟᱱᱟ᱾ ᱥᱟᱱᱛᱟᱞ ᱥᱚᱝᱥᱠᱨᱤᱛᱤ, ᱱᱚᱣᱟ ᱯᱩᱛᱷᱤ ᱫᱚ ᱦᱚᱲ ᱦᱚᱯᱚᱱ ᱠᱚᱣᱟᱜ ᱡᱟᱱᱟᱢ ᱠᱷᱚᱱ ᱢᱚᱨᱚᱱ ᱦᱟᱹᱵᱤᱡ ᱨᱮᱭᱟᱜ ᱢᱤᱢᱤᱫ ᱞᱮᱜ ᱟᱪᱟᱨ ᱱᱟᱹᱛᱷᱤ ᱢᱮᱱᱟᱜᱼᱟ᱾ ᱱᱚᱣᱟ ᱯᱩᱛᱷᱤ ᱫᱚ ᱦᱚᱲ ᱦᱚᱯᱚᱱ ᱠᱚ ᱞᱟᱹᱜᱤᱫ ᱫᱟᱢᱟᱱᱟᱜ ᱯᱩᱛᱷᱤ ᱠᱟᱱᱟ᱾ ᱱᱚᱣᱟ ᱯᱩᱛᱷᱤ ᱫᱚ ᱵᱟᱝᱞᱟ ᱯᱟᱹᱨᱥᱤ ᱛᱮ 1975 ᱨᱮ ᱪᱷᱟᱯᱟ ᱟᱠᱟᱱᱟ᱾ ᱚᱞᱪᱤᱠᱤ ᱫᱚ ᱢᱳᱨᱡᱚ ᱡᱩᱜᱽ ᱨᱮᱭᱟᱜ ᱵᱨᱟᱦᱢᱤ ᱞᱤᱯᱤ ᱠᱟᱱᱟ᱾ ᱱᱚᱣᱟ ᱯᱩᱛᱷᱤ ᱨᱮᱫᱚ ᱢᱟᱱᱚᱛᱟᱱ ᱫᱩᱨᱵᱤᱱ ᱥᱚᱨᱮᱱ ᱚᱞᱪᱤᱠᱤ ᱞᱤᱯᱤ ᱵᱟᱵᱚᱛ ᱨᱮ ᱥᱩᱡ ᱥᱩᱛᱨᱩᱡ ᱠᱷᱚᱸᱫᱽᱨᱚᱱ ᱠᱟᱛᱮᱭ ᱚᱞ ᱟᱠᱟᱫᱟ᱾ ᱩᱱᱤᱭᱟᱜ ᱱᱚᱣᱟ ᱯᱩᱛᱷᱤ ᱨᱮ ᱯᱩᱥᱴᱟᱹᱣ ᱛᱮᱭ ᱢᱮᱱ ᱟᱠᱟᱫᱟ ᱡᱮ ᱚᱞᱪᱤᱠᱤ ᱫᱚ ᱢᱳᱨᱡᱚ ᱡᱩᱜᱽ ᱨᱮᱭᱟᱜ ᱵᱨᱟᱦᱢᱤ ᱞᱤᱯᱤ ᱠᱷᱚᱱ ᱦᱟᱛᱟᱣᱟᱜ ᱠᱟᱱᱟ᱾ ᱱᱚᱣᱟ ᱯᱩᱛᱷᱤ ᱫᱚ ᱨᱳᱢᱟᱱ ᱦᱚᱨᱚᱯ ᱛᱮ 2009 ᱨᱮ ᱪᱷᱟᱯᱟ ᱟᱠᱟᱱᱟ᱾ ᱥᱟᱱᱛᱟᱞᱤ ᱯᱟᱹᱨᱥᱤ ᱨᱮᱭᱟᱜ ᱠᱷᱚᱥᱲᱟ ᱫᱩᱞᱤᱞ᱾ ᱱᱚᱣᱟ ᱯᱩᱛᱷᱤ ᱨᱮᱫᱚ ᱥᱟᱱᱛᱟᱞᱤ ᱯᱟᱹᱨᱥᱤ ᱨᱮᱭᱟᱜ ᱚᱱᱚᱞ ᱟᱨ ᱥᱟᱦᱤᱛᱛᱚ ᱪᱮᱫ ᱞᱮᱠᱟᱛᱮ ᱞᱟᱦᱟ ᱫᱟᱲᱮᱭᱟᱜᱼᱟ, ᱚᱱᱟ ᱨᱮᱭᱟᱜ ᱥᱚᱞᱦᱟ ᱠᱚ ᱟᱹᱰᱤ ᱱᱟᱯᱟᱭ ᱛᱮᱭ ᱚᱞ ᱥᱚᱫᱚᱨ ᱟᱠᱟᱫᱟ᱾ ᱱᱚᱣᱟ ᱯᱩᱛᱷᱤ ᱫᱚ ᱨᱳᱢᱟᱱ ᱦᱚᱨᱚᱯ ᱛᱮ 2010 ᱨᱮ ᱪᱷᱟᱯᱟ ᱟᱠᱟᱱᱟ᱾ ᱥᱟᱱᱛᱟᱞᱤ ᱯᱟᱹᱨᱥᱤ ᱟᱨ ᱞᱮᱜᱟᱪᱟᱨ᱾ ᱱᱚᱣᱟ ᱯᱩᱛᱷᱤ ᱨᱮᱫᱚ ᱥᱟᱱᱛᱟᱞᱤ ᱯᱟᱹᱨᱥᱤ ᱨᱮᱭᱟᱜ ᱞᱟᱦᱟᱱᱛᱤ ᱪᱮᱫ ᱞᱮᱠᱟᱛᱮ ᱦᱩᱭ ᱠᱚᱜᱼᱟ ᱟᱨ ᱥᱟᱱᱛᱟᱞ ᱠᱚᱣᱟᱜ ᱞᱮᱜᱟᱪᱟᱨ ᱪᱮᱫ ᱞᱮᱠᱟᱛᱮ ᱟᱨ ᱪᱮᱫᱟᱜ ᱡᱚᱜᱟᱣ ᱫᱚᱦᱚᱭ ᱨᱮᱭᱟᱜ ᱡᱟᱹᱨᱩᱲ ᱢᱮᱱᱟᱜᱼᱟ, ᱚᱱᱟ ᱵᱟᱵᱚᱛ ᱨᱮ ᱟᱹᱰᱤ ᱵᱮᱥᱛᱮᱭ ᱚᱞ ᱟᱠᱟᱫᱟ᱾ ᱱᱚᱣᱟ ᱯᱩᱛᱷᱤ ᱫᱚ ᱨᱳᱢᱟᱱ ᱦᱟᱨᱚᱯ ᱛᱮ 2010 ᱨᱮ ᱪᱷᱟᱯᱟᱣ ᱟᱠᱟᱱᱟ᱾ ᱥᱟᱱᱛᱟᱞᱤ ᱵᱮᱠᱟᱨᱚᱱ᱾ ᱱᱚᱣᱟ ᱯᱩᱛᱷᱤ ᱫᱚ ᱟᱹᱰᱤ ᱫᱟᱢᱟᱱᱟᱜ ᱯᱩᱛᱷᱤ ᱠᱟᱱᱟ᱾ ᱮᱱᱛᱮ ᱱᱚᱣᱟ ᱯᱩᱛᱷᱤ ᱨᱮ ᱥᱟᱱᱛᱟᱞᱤ ᱯᱟᱹᱨᱥᱤ ᱨᱮᱭᱟᱜ ᱨᱮᱦᱮᱫ ᱛᱮᱫ ᱫᱚᱲᱦᱚᱭ ᱞᱟᱹᱜᱤᱫ ᱟᱹᱰᱤ ᱱᱟᱯᱟᱭ ᱠᱟᱛᱷᱟ ᱟᱨ ᱥᱚᱞᱦᱟ ᱠᱚ ᱚᱞ ᱢᱮᱱᱟᱜᱼᱟ᱾ ᱱᱚᱣᱟ ᱯᱩᱛᱷᱤ ᱫᱚ 1979 ᱨᱮ ᱪᱷᱟᱯᱟᱣ ᱟᱠᱟᱱᱟ᱾ ᱥᱟᱱᱛᱟᱞᱤ ᱯᱟᱹᱨᱥᱤ ᱞᱟᱲᱟᱣᱱᱟ᱾ ᱱᱚᱣᱟ ᱯᱩᱛᱷᱤ ᱨᱮᱫᱚ ᱥᱟᱱᱛᱟᱞᱤ ᱯᱟᱹᱨᱥᱤ ᱨᱮᱭᱟᱜ ᱞᱟᱦᱟᱱᱛᱤ ᱪᱮᱫ ᱞᱮᱠᱟᱛᱮ ᱦᱩᱭ ᱫᱟᱲᱮ ᱠᱚᱜᱼᱟ, ᱚᱱᱟ ᱵᱟᱵᱚᱛ ᱚᱲᱮ ᱚᱲᱯᱟᱫ ᱮ ᱚᱞ ᱟᱠᱟᱫᱟ᱾ ᱱᱚᱣᱟ ᱯᱩᱛᱷᱤ ᱦᱚᱸ 2011 ᱨᱮ ᱪᱷᱟᱯᱟᱣ ᱟᱠᱟᱱᱟ᱾ ᱫᱚᱞᱤᱞ᱾ ᱱᱚᱣᱟ ᱯᱩᱛᱷᱤ ᱫᱚ ᱥᱟᱱᱛᱟᱞᱤ ᱯᱟᱹᱨᱥᱤ ᱨᱮᱭᱟᱜ ᱞᱟᱦᱟᱱᱛᱤ ᱦᱩᱭ ᱚᱪᱚᱭ ᱵᱟᱵᱚᱛ ᱨᱮᱜᱮ ᱚᱲᱮ ᱚᱲᱯᱟᱫ ᱚᱞ ᱢᱮᱱᱟᱜᱼᱟ ᱟᱨ 2012 ᱨᱮ ᱪᱷᱟᱯᱟᱣ ᱟᱠᱟᱱᱟ᱾ ᱮᱠᱨᱟᱲ᱾ ᱱᱚᱣᱟ ᱯᱩᱛᱷᱤ ᱫᱚ ᱩᱯᱚᱱᱱᱟᱥ ᱯᱩᱛᱷᱤ ᱠᱟᱱᱟ᱾ ᱱᱚᱣᱟ ᱨᱮ ᱚᱞ ᱟᱠᱟᱱ ᱡᱤᱞᱤᱧ ᱠᱟᱹᱦᱱᱤ ᱢᱤᱫ ᱫᱚᱢ ᱯᱟᱲᱦᱟᱣᱮᱢ ᱮᱦᱚᱵ ᱞᱮᱱᱠᱷᱟᱱ ᱟᱹᱣᱨᱤᱢ ᱯᱟᱲᱦᱟᱣ ᱢᱩᱪᱟᱹᱫ ᱦᱟᱹᱵᱤᱡ ᱫᱚᱦᱚ ᱜᱮ ᱵᱟᱝ ᱥᱟᱱᱟ ᱢᱮᱭᱟ᱾ ᱱᱚᱣᱟ ᱯᱩᱛᱷᱤ ᱫᱚ ᱨᱳᱢᱟᱱ ᱦᱟᱨᱚᱯ ᱛᱮ 2012 ᱨᱮ ᱪᱷᱟᱯᱟᱣ ᱟᱠᱟᱱᱟ᱾ ᱚᱱᱚᱞ ᱵᱚᱱᱚᱞ ᱯᱟᱹᱦᱤᱞ ᱦᱟᱹᱴᱤᱧ᱾ ᱱᱚᱣᱟ ᱯᱩᱛᱷᱤ ᱨᱮᱫᱚ ᱤᱨᱟᱹᱞ ᱜᱚᱴᱮᱱ ᱚᱱᱚᱞ ᱢᱮᱱᱟᱜᱼᱟ ᱟᱨ ᱥᱟᱱᱟᱢ ᱚᱱᱚᱞ ᱜᱮ ᱫᱟᱢᱟᱱᱟᱜ ᱚᱱᱚᱞ ᱠᱚ ᱠᱟᱱᱟ᱾ ᱱᱚᱣᱟ ᱯᱩᱛᱷᱤ ᱫᱚ 2012 ᱨᱮ ᱪᱷᱟᱯᱟᱣ ᱟᱠᱟᱱᱟ᱾ ᱥᱟᱱᱛᱟᱞ ᱦᱩᱞ᱾ ᱱᱚᱣᱟ ᱥᱟᱱᱛᱟᱞ ᱦᱩᱞ ᱯᱩᱛᱷᱤ ᱨᱮᱫᱚ 26 ᱜᱚᱴᱮᱱ ᱚᱱᱚᱞ ᱢᱮᱱᱟᱜᱼᱟ ᱟᱨ ᱚᱱᱚᱞ ᱠᱚᱫᱚ ᱥᱟᱱᱟᱢ ᱜᱮ ᱥᱟᱱᱛᱟᱞ ᱦᱩᱞ ᱨᱮ ᱦᱩᱭ ᱟᱠᱟᱱ ᱢᱤᱢᱤᱫ ᱜᱷᱚᱴᱱᱟ ᱵᱟᱵᱚᱛ ᱨᱮ ᱨᱩᱛᱤ ᱨᱩᱛᱤ ᱚᱞ ᱢᱮᱱᱟᱜᱼᱟ᱾ ᱱᱚᱣᱟ ᱯᱩᱛᱷᱤ ᱫᱚ ᱨᱳᱢᱟᱱ ᱦᱟᱨᱚᱯ ᱛᱮ 2013 ᱨᱮ ᱪᱷᱟᱯᱟᱣ ᱟᱠᱟᱱᱟ᱾ GBSS ᱨᱮᱭᱟᱜ ᱫᱚᱞᱤᱞ᱾ ᱱᱚᱣᱟ ᱯᱩᱛᱷᱤ ᱨᱮᱫᱚ GBSS ᱨᱮᱭᱟᱜ ᱠᱟᱹᱢᱤ ᱠᱟᱹᱥᱱᱤ ᱟᱨ ᱡᱚᱥ ᱢᱚᱛᱞᱚᱵ ᱵᱟᱵᱚᱛ ᱨᱮ ᱚᱞ ᱢᱮᱱᱟᱜᱼᱟ᱾ ᱱᱚᱣᱟ ᱫᱚ 2014 ᱨᱮ ᱪᱷᱟᱯᱟᱣ ᱟᱠᱟᱱᱟ᱾ ᱯᱟᱹᱱᱟᱹᱨᱥᱤ᱾ ᱱᱚᱣᱟ ᱯᱩᱛᱷᱤ ᱫᱚ ᱟᱹᱰᱤ ᱫᱟᱢᱟᱱᱟᱜ ᱯᱩᱛᱷᱤ ᱠᱟᱱᱟ᱾ ᱱᱚᱣᱟ ᱯᱩᱛᱷᱤ ᱨᱮᱫᱚ ᱥᱟᱱᱛᱟᱞᱤ ᱯᱟᱹᱨᱥᱤ ᱨᱮᱭᱟᱜ ᱨᱮᱦᱮᱫ ᱛᱮᱫ ᱯᱟᱸᱡᱟ ᱠᱟᱛᱮ ᱪᱮᱫ ᱞᱮᱠᱟᱛᱮ ᱱᱟᱣᱟ ᱱᱟᱣᱟ ᱠᱟᱛᱷᱟ ᱠᱚᱵᱚᱱ ᱵᱮᱱᱟᱣ ᱫᱟᱲᱮ ᱠᱮᱭᱟ, ᱚᱱᱟ ᱵᱟᱵᱚᱛ ᱨᱮ ᱟᱹᱰᱤ ᱱᱟᱯᱟᱭᱮ ᱚᱞ ᱟᱠᱟᱫᱟ᱾ ᱱᱚᱣᱟ ᱯᱩᱛᱷᱤ ᱫᱚ 2016 ᱨᱮ ᱪᱷᱟᱯᱟᱣ ᱟᱠᱟᱱᱟ᱾ ᱥᱟᱱᱛᱟᱞᱤ ᱨᱚᱱᱚᱲ, ᱱᱚᱣᱟ ᱫᱚ ᱥᱟᱱᱛᱟᱞᱤ ᱜᱨᱟᱢᱟᱨ ᱯᱩᱛᱷᱤ ᱠᱟᱱᱟ᱾ ᱱᱚᱣᱟ ᱯᱩᱛᱷᱤ ᱨᱮᱫᱚ ᱦᱚᱲ ᱦᱚᱯᱚᱱ ᱠᱚᱣᱟᱜ ᱫᱟᱢᱟᱱᱟᱜ ᱯᱩᱛᱷᱤ ᱠᱟᱱᱟ᱾ ᱱᱚᱣᱟ ᱯᱩᱛᱷᱤ ᱦᱚᱛᱮᱛᱮ ᱥᱟᱱᱛᱟᱞᱤ ᱯᱟᱹᱨᱥᱤ ᱨᱮᱭᱟᱜ ᱨᱮᱦᱮᱫ ᱛᱮᱫ ᱜᱮᱭ ᱠᱮᱴᱮᱡ ᱮᱫ ᱠᱟᱱᱟ᱾ ᱱᱚᱣᱟ ᱯᱩᱛᱷᱤ ᱫᱚ 2019 ᱨᱮ ᱪᱷᱟᱯᱟᱣ ᱟᱠᱟᱱᱟ᱾ ᱫᱩᱨᱵᱤᱱ ᱥᱚᱨᱮᱱ ᱫᱚ ᱟᱨᱦᱚᱸ ᱵᱟᱨᱭᱟ ᱫᱟᱢᱟᱱᱟᱜ ᱯᱩᱛᱷᱤᱭᱮ ᱚᱞᱮᱫ ᱠᱟᱱ ᱛᱟᱦᱮᱸ ᱠᱟᱱᱟ᱾ ᱚᱱᱟ ᱠᱤᱱᱟᱜ ᱧᱩᱛᱩᱢ ᱫᱚ ᱠᱟᱱᱟ ᱥᱟᱱᱛᱟᱞᱤ ᱥᱟᱦᱤᱛᱛᱚ ᱨᱮᱭᱟᱜ ᱱᱟᱜᱟᱢ ᱟᱨ ᱥᱟᱱᱛᱟᱞ ᱡᱟᱹᱛᱟᱜ ᱱᱟᱜᱟᱢ᱾ ᱫᱩᱨᱵᱤᱱ ᱥᱚᱨᱮᱱ ᱫᱚ ᱱᱚᱣᱟ ᱠᱚ ᱥᱟᱱᱛᱟᱞᱤ ᱚᱱᱚᱞ ᱥᱟᱠᱟᱢ ᱨᱮᱱ ᱥᱟᱥᱟᱯᱲᱟᱣᱤᱡ ᱮ ᱛᱟᱦᱮᱸ ᱠᱟᱱᱟ᱾ ᱟᱹᱭᱩᱨᱤᱡ, ᱥᱚᱢᱟᱡᱽ ᱥᱩᱥᱟᱹᱨ, ᱢᱟᱨᱥᱟᱞ ᱵᱟᱹᱛᱤ, ᱦᱩᱞᱜᱟᱹᱨᱤᱭᱟᱹ, ᱡᱟᱜᱟᱨᱱᱟ ᱟᱨ ᱢᱟᱛᱨᱤᱵᱷᱟᱥᱟ᱾ ᱫᱩᱨᱵᱤᱱ ᱥᱚᱨᱮᱱ ᱫᱚ ᱱᱚᱣᱟ ᱠᱚ ᱥᱟᱱᱛᱟᱞᱤ ᱚᱱᱚᱞ ᱥᱟᱠᱟᱢ ᱨᱮ ᱡᱟᱣᱜᱮ ᱚᱞᱮᱫ ᱠᱟᱱ ᱛᱟᱦᱮᱸᱜᱼᱟ᱾ ᱡᱩᱜᱽ ᱥᱤᱨᱡᱚᱞ, ᱯᱚᱪᱷᱤᱢ ᱵᱟᱝᱞᱟ, ᱛᱮᱛᱨᱮ, ᱥᱤᱞᱤ, ᱱᱟᱣᱟ ᱤᱯᱤᱞ, ᱪᱤᱛᱨᱤ ᱜᱷᱩᱴᱩ ᱮᱠᱥᱯᱨᱮᱥ, ᱥᱚᱦᱟᱱᱤᱭᱟᱹ ᱥᱤᱨᱡᱚᱱ, ᱯᱩᱨᱤ, ᱦᱤᱨᱞᱟᱹ, ᱟᱹᱭᱩᱨᱤᱡ, ᱥᱚᱢᱟᱡᱽ ᱥᱩᱥᱟᱹᱨ, ᱢᱟᱨᱥᱟᱞ ᱵᱟᱹᱛᱤ, ᱦᱩᱞᱜᱟᱹᱨᱤᱭᱟᱹ, ᱡᱟᱱᱟᱢ ᱦᱟᱥᱟ, ᱡᱟᱜᱟᱨᱱᱟᱛᱷ, ᱢᱟᱨᱥᱟᱞ ᱫᱩᱛ, ᱵᱟᱜᱽᱡᱩᱞᱩ, ᱩᱢᱩᱞ, ᱛᱚᱲᱮ ᱥᱩᱛᱟᱹᱢ, ᱦᱚᱲ ᱥᱚᱝᱵᱟᱫ, ᱢᱟᱨᱥᱟᱞ ᱛᱟᱵᱚᱱ ᱟᱨ ᱢᱟᱛᱨᱤᱵᱷᱟᱥᱟ ᱮᱢᱟᱱ᱾ ᱫᱩᱨᱵᱤᱱ ᱥᱚᱨᱮᱱᱟᱜ ᱟᱭᱢᱟ ᱚᱞ ᱜᱮ ᱯᱩᱛᱷᱤ ᱢᱩᱴᱷᱟᱹᱱ ᱨᱮ ᱵᱟᱝ ᱪᱷᱟᱯᱟᱣ ᱟᱠᱟᱱᱟ᱾ ᱚᱱᱟ ᱠᱚ ᱢᱩᱫᱽᱨᱮ ᱢᱤᱫ ᱵᱟᱨ ᱡᱤᱞᱤᱧ ᱠᱟᱹᱦᱱᱤ ᱫᱚ ᱱᱚᱣᱟ ᱠᱚ ᱠᱟᱱᱟ: ᱠᱤᱭᱟᱹ ᱰᱟᱹᱰᱤ ᱡᱷᱟᱨᱱᱟ, ᱥᱟᱥᱟᱝ ᱵᱮᱰᱟ, ᱫᱷᱚᱨᱚᱢ ᱫᱚ ᱪᱮᱫ ᱠᱟᱱᱟ, ᱨᱚᱵᱤᱱᱫᱨᱚᱱᱟᱛᱷ ᱢᱤᱫᱴᱮᱱ ᱧᱮᱧᱮᱞᱢᱤᱭᱟᱹ, ᱞᱟᱹᱴᱠᱩᱴᱟᱹ, ᱫᱮᱵᱤ ᱫᱩᱨᱜᱟᱹ, ᱦᱩᱫᱩᱲ ᱫᱩᱨᱜᱟᱹ, ᱥᱩᱨᱩᱡᱽᱢᱩᱱᱤ ᱮᱢᱟᱱ᱾ ᱫᱩᱨᱵᱤᱱ ᱥᱚᱨᱮᱱ ᱫᱚ ᱥᱟᱱᱛᱟᱞᱤ ᱯᱟᱹᱨᱥᱤ ᱨᱮ ᱫᱚᱨᱚᱫ ᱟᱨ ᱜᱚᱨᱚᱡᱽ ᱛᱟᱦᱮᱸ ᱠᱟᱱ ᱛᱟᱭ ᱤᱭᱟᱹᱛᱮ ᱥᱟᱱᱛᱟᱞᱤ ᱯᱟᱹᱨᱥᱤ ᱚᱱᱚᱞ ᱟᱨ ᱥᱟᱦᱤᱛᱛᱚ ᱨᱮᱭᱟᱜ ᱞᱟᱦᱟᱱᱛᱤ ᱦᱩᱭ ᱚᱪᱚᱭ ᱞᱟᱹᱜᱤᱫ ᱟᱭᱟᱜ ᱠᱩᱨᱩᱢᱩᱴᱩ ᱛᱮ 26 ᱜᱚᱴᱮᱱ ᱥᱟᱱᱛᱟᱞᱤ ᱥᱮᱢᱤᱱᱟᱨ ᱮ ᱦᱩᱭ ᱚᱪᱚ ᱞᱮᱫᱟ᱾ ᱩᱱᱤ ᱫᱚ ᱥᱟᱱᱛᱟᱞᱤ ᱯᱟᱹᱨᱥᱤ ᱨᱮ ᱮᱱᱮᱢ ᱛᱟᱦᱮᱸ ᱠᱟᱱ ᱤᱭᱟᱹ ᱛᱟᱭᱛᱮ ᱱᱚᱣᱟ ᱠᱚ ᱵᱟᱱᱟᱫᱷᱟᱣ ᱠᱷᱚᱱ ᱥᱤᱨᱳᱯᱷᱟ ᱟᱨ ᱥᱟᱨᱦᱟᱣ ᱥᱟᱠᱟᱢ ᱮᱢ ᱠᱟᱛᱮ ᱠᱚ ᱢᱟᱱᱚᱛ ᱞᱮᱫᱮᱭᱟ, ᱡᱮᱞᱮᱠᱟ The Santali Literary and Cultural Society, Kolkata ᱠᱷᱚᱱ 2009 ᱨᱮ ᱱᱟᱛᱷᱟᱱᱤᱭᱮᱞ ᱢᱩᱨᱢᱩ ᱥᱤᱨᱳᱯᱷᱟ, ᱟᱱᱥᱤᱞᱮᱨᱳ ᱥᱟᱦᱮᱵᱽᱜᱚᱸᱡᱽ ᱦᱚᱛᱮᱛᱮ 2011 ᱨᱮ ᱯᱤ.ᱳ. ᱵᱳᱰᱤᱝ ᱥᱤᱨᱳᱯᱷᱟ, ᱥᱤ.ᱮᱱ.ᱟᱭ. ᱰᱟᱭᱥᱤᱥ ᱫᱩᱨᱜᱟᱹᱯᱩᱨ ᱦᱚᱛᱮᱛᱮ 2012 ᱨᱮ ᱯᱤ.ᱳ. ᱵᱳᱰᱤᱝ ᱥᱤᱨᱳᱯᱷᱟ, ᱩᱛᱛᱚᱨᱯᱟᱲᱟ ᱟᱹᱫᱤᱵᱟᱹᱥᱤ ᱜᱟᱶᱛᱟ ᱦᱚᱛᱮᱛᱮ 2012 ᱨᱮ ᱥᱟᱹᱫᱷᱩ ᱨᱟᱢᱪᱟᱸᱫᱽ ᱢᱩᱨᱢᱩ ᱥᱤᱨᱳᱯᱷᱟ ᱮᱢ ᱠᱟᱛᱮ ᱠᱚ ᱢᱟᱱᱚᱛ ᱞᱮᱫᱮᱭᱟ᱾ ᱫᱩᱨᱵᱤᱱ ᱥᱚᱨᱮᱱ ᱫᱚ ᱥᱟᱱᱛᱟᱞᱤ ᱯᱟᱹᱨᱥᱤ ᱨᱮᱱ ᱜᱟᱹᱠᱷᱩᱲ ᱚᱱᱚᱞᱤᱭᱟᱹ, ᱥᱟᱱᱛᱟᱞᱤ ᱯᱟᱹᱨᱥᱤ ᱨᱮᱱ ᱯᱚᱱᱰᱤᱛ ᱥᱚᱨᱚᱥ ᱥᱚᱢᱟᱡᱽ ᱥᱩᱥᱟᱹᱨᱤᱭᱟᱹᱭ ᱛᱟᱦᱮᱸ ᱠᱟᱱᱟ᱾ ᱩᱱᱤ ᱫᱚ 2017 ᱨᱮᱭᱟᱜ 30 ᱢᱮ ᱱᱚᱣᱟ ᱫᱷᱩᱲᱤ ᱫᱷᱟᱹᱨᱛᱤ ᱵᱟᱹᱜᱤ ᱠᱟᱛᱮ ᱥᱩᱞᱩᱠ ᱯᱩᱨᱤ ᱥᱮᱱ ᱮ ᱪᱟᱞᱟᱣ ᱞᱟᱦᱟᱭᱮᱱᱟ᱾ ᱱᱤᱛ ᱦᱚᱸ ᱫᱩᱨᱵᱤᱱ ᱥᱚᱨᱮᱱᱟᱜ ᱟᱭᱢᱟ ᱚᱱᱚᱞ ᱯᱩᱛᱷᱤ ᱢᱩᱴᱷᱟᱹᱱ ᱨᱮ ᱵᱟᱝ ᱪᱷᱟᱯᱟᱣ ᱟᱠᱟᱱᱟ᱾ ᱚᱱᱟ ᱠᱚ ᱚᱞ ᱡᱩᱫᱤ ᱯᱩᱛᱷᱤ ᱢᱩᱴᱷᱟᱹᱱ ᱨᱮ ᱪᱷᱟᱯᱟ ᱥᱚᱫᱚᱨ ᱞᱮᱱᱠᱷᱟᱱ ᱥᱟᱱᱛᱟᱞᱤ ᱥᱟᱦᱤᱛᱛᱚ ᱨᱮᱭᱟᱜ ᱵᱟᱜᱽᱣᱟᱱ ᱫᱚ ᱥᱚᱦᱟᱱᱚᱜᱼᱟ᱾ ᱱᱤᱛ ᱩᱱᱤ ᱟᱵᱚ ᱛᱟᱞᱟᱨᱮ ᱵᱟᱹᱱᱩᱭ ᱨᱮᱦᱚᱸ, ᱩᱱᱤ ᱫᱚ ᱟᱭᱟᱜ ᱚᱱᱚᱞ ᱠᱚ ᱦᱚᱛᱮᱛᱮ ᱥᱟᱱᱛᱟᱞᱤ ᱚᱱᱚᱞ ᱥᱟᱦᱤᱛᱛᱚ ᱨᱮᱭᱟᱜ ᱱᱟᱜᱟᱢ ᱨᱮ ᱯᱤᱲᱦᱤ ᱪᱮᱛᱟᱱ ᱯᱤᱲᱦᱤ ᱡᱤᱣᱮᱫ ᱜᱮᱭ ᱛᱟᱦᱮᱱᱟ᱾ ᱧᱩᱛᱩᱢᱟᱱ ᱚᱱᱚᱞᱤᱭᱟᱹ ᱫᱩᱨᱵᱤᱱ ᱥᱚᱨᱮᱱᱟᱜ ᱥᱟᱶᱦᱮᱫ ᱠᱟᱹᱢᱤᱦᱚᱨᱟ ᱵᱟᱵᱚᱫ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱜᱮᱵᱨᱤᱭᱮᱞ ᱥᱚᱨᱮᱱ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱵᱟᱵᱩᱫᱟᱥ ᱴᱩᱰᱩ ᱟᱨ ᱥᱟᱶᱛᱮᱱ ᱠᱚᱣᱟᱜ ᱯᱟᱛᱟ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱵᱟᱵᱩᱫᱟᱥ ᱴᱩᱰᱩ ᱟᱨ ᱩᱨᱢᱤᱞᱟ ᱴᱩᱰᱩ᱾ ᱪᱮᱛᱟᱱ ᱫᱤᱥᱚᱢ ᱪᱷᱟᱛᱟ ᱦᱳᱭᱳ, ᱞᱟᱛᱟᱨ ᱫᱤᱥᱚᱢ ᱯᱟᱛᱟ ᱦᱳᱭᱳ᱾ ᱟᱢ ᱫᱚ ᱫᱟᱫᱟ, ᱢᱟᱨᱟᱝ ᱫᱟᱫᱟ, ᱪᱮᱫᱟᱜ ᱛᱟᱭᱚᱢ ᱨᱮ? ᱟᱢ ᱫᱚ ᱫᱟᱫᱟ, ᱢᱟᱨᱟᱝ ᱫᱟᱫᱟ, ᱪᱮᱫᱟᱜ ᱛᱟᱭᱚᱢ ᱨᱮ? ᱞᱟᱛᱟᱨ ᱫᱤᱥᱚᱢ ᱯᱟᱛᱟ ᱦᱳᱭᱳ᱾ ᱟᱢ ᱫᱚ ᱫᱟᱫᱟ, ᱢᱟᱨᱟᱝ ᱫᱟᱫᱟ, ᱪᱮᱫᱟᱜ ᱛᱟᱭᱚᱢ ᱨᱮ? ᱟᱢ ᱫᱚ ᱫᱟᱫᱟ, ᱢᱟᱨᱟᱝ ᱫᱟᱫᱟ, ᱪᱮᱫᱟᱜ ᱛᱟᱭᱚᱢ ᱨᱮ? ᱵᱟᱹᱵᱩᱫᱟᱥ ᱴᱩᱰᱩ ᱟᱨ ᱥᱟᱶᱛᱮᱱ ᱠᱚᱣᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱵᱟᱹᱵᱩᱫᱟᱥ ᱴᱩᱰᱩ ᱟᱨ ᱩᱨᱢᱤᱞᱟ ᱴᱩᱰᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾